ᱥᱟᱱᱛᱟᱞᱤ ᱵᱤᱵᱷᱟᱜᱽ ᱠᱷᱚᱱ ᱡᱟᱦᱟᱸᱭᱮ ᱯᱩᱭᱞᱩᱭ ᱦᱟᱢᱮᱴ ᱟᱠᱟᱫᱟ, ᱢᱟᱹᱭ ᱠᱩᱱᱟᱹᱢᱤ ᱠᱤᱥᱠᱩ, ᱟᱭᱟᱜ ᱠᱟᱛᱷᱟ ᱞᱟᱹᱭ ᱞᱟᱹᱜᱤᱫ ᱤᱧ ᱱᱮᱦᱚᱨᱟ᱾ ᱱᱚᱣᱟ ᱠᱟᱛᱷᱟ ᱞᱟᱹᱭ ᱢᱮ, ᱱᱚᱣᱟ ᱠᱟᱛᱷᱟ ᱞᱟᱹᱭ ᱢᱮ᱾ ᱟᱞᱚᱢ ᱵᱚᱛᱚᱨᱚᱜᱼᱟ, ᱦᱮᱣᱟᱜ ᱢᱮ᱾ ᱜᱚᱢᱠᱮ ᱛᱟᱠᱚ, ᱦᱮᱡ ᱥᱮᱴᱮᱨ ᱟᱠᱟᱱ ᱜᱚᱢᱠᱮ ᱛᱟᱠᱚ ᱟᱨ ᱜᱟᱨᱡᱮᱱ ᱠᱚᱫᱚ ᱤᱧᱟᱹᱜ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ᱾ ᱨᱟᱹᱥᱠᱟᱹ ᱜᱮ ᱵᱩᱡᱷᱟᱹᱜ ᱠᱟᱱᱟ ᱟᱨ ᱜᱚᱨᱚᱵᱽ ᱜᱮ᱾ ᱢᱟᱱᱮ ᱛᱤᱱᱟᱹᱜ ᱜᱟᱱᱮᱢ ᱯᱟᱲᱦᱟᱣᱟ, ᱪᱮᱫ ᱞᱮᱠᱟ ᱱᱚᱣᱟ ᱠᱚ ᱯᱟᱲᱦᱟᱜ ᱞᱟᱹᱜᱤᱫ? ᱪᱮᱫ ᱞᱮᱠᱟᱢ ᱯᱟᱲᱦᱟᱜ ᱞᱟᱹᱜᱤᱫ? ᱤᱧ ᱱᱤᱛᱚᱜ ᱫᱚ ᱥᱟᱭᱮᱱᱥ ᱛᱮᱧ ᱯᱟᱲᱦᱟᱣ ᱞᱟᱹᱜᱤᱫ, ᱛᱟᱨᱯᱚᱨ ᱢᱮᱰᱤᱠᱮᱞ ᱞᱟᱭᱤᱱ ᱥᱮᱫ ᱤᱧ ᱢᱮᱱᱫᱟ᱾ ᱜᱚᱢᱠᱮ ᱠᱚᱣᱟᱜ ᱠᱩᱨᱩᱢᱩᱴᱩ ᱟᱨ ᱜᱚᱢᱠᱮ ᱠᱚᱣᱟᱜ ᱡᱟᱦᱟᱸ ᱠᱟᱛᱷᱟ ᱠᱚ ᱢᱮᱱ ᱠᱟᱫᱟ, ᱚᱱᱟ ᱠᱚ ᱫᱤᱥᱟᱹ ᱠᱟᱛᱮ ᱜᱤᱧ ᱯᱟᱲᱦᱟᱣ ᱞᱮᱫᱟ᱾ ᱟᱨ ᱦᱚᱸ ᱵᱟᱝᱟᱞᱤ ᱢᱤᱰᱤᱭᱟᱢ ᱨᱮᱱ ᱦᱚᱸ ᱵᱚᱦᱩ ᱜᱮ ᱟᱹᱰᱤ ᱠᱤᱪᱷᱩ ᱠᱚ ᱢᱮᱱᱟ, ᱛᱚᱵᱩ ᱤᱧᱟᱹᱜ ᱢᱮᱫ ᱥᱟᱢᱟᱝ ᱫᱟᱯᱨᱟᱢ ᱦᱚᱸᱠᱚ ᱢᱮᱱ ᱟᱠᱟᱫ ᱜᱮᱭᱟ ᱡᱮ 600 ᱪᱮᱛᱟᱱ, ᱥᱟᱱᱛᱟᱲᱤ ᱢᱤᱰᱤᱭᱟᱢ ᱨᱮᱫᱚ 600 ᱪᱮᱛᱟᱱ ᱵᱟᱝ ᱠᱚ ᱨᱟᱠᱟᱵ ᱠᱮᱭᱟ ᱥᱮ ᱰᱟᱠᱛᱟᱨ ᱤᱧᱡᱤᱱᱤᱭᱟᱨ ᱵᱟᱝ ᱠᱚ ᱵᱮᱱᱟᱣ ᱠᱚᱣᱟ᱾ ᱚᱱᱟᱛᱤᱧ ᱠᱩᱨᱩᱢᱩᱴᱩ ᱞᱮᱫᱟ᱾ ᱟᱫᱚ ᱥᱚᱨᱠᱟᱨᱤ ᱯᱟᱦᱴᱟ ᱥᱮᱫ ᱠᱷᱚᱱᱟᱜ ᱯᱚᱨᱤᱠᱟᱴᱷᱟᱢᱳ ᱟᱨ ᱵᱟᱹᱲᱛᱤ ᱧᱚᱜ ᱧᱟᱢ ᱞᱮᱠᱷᱟᱱ ᱤᱧ ᱦᱚᱸ ᱱᱟᱢᱵᱟᱨ ᱟᱨ ᱠᱟᱹᱴᱤᱡ ᱵᱟᱹᱲᱛᱤ ᱧᱚᱜ ᱤᱧ ᱧᱟᱢ ᱠᱮᱭᱟ᱾ ᱟᱨᱚ ᱱᱤᱛᱚᱜ ᱤᱧ ᱪᱮᱥᱴᱟᱭᱟ ᱡᱟᱛᱮ ᱵᱷᱟᱜᱮ ᱡᱩᱛ ᱛᱮ ᱨᱟᱠᱟᱵᱚᱜ ᱢᱟ᱾